ᱥᱟᱱᱟᱢ ᱠᱚᱜᱮ ᱡᱚᱦᱟᱨ, ᱤᱧᱟᱹᱜ ᱱᱤᱭᱩ ᱵᱞᱚᱜ ᱨᱮ ᱟᱯᱮ ᱠᱚ ᱥᱟᱹᱜᱩᱱ ᱫᱟᱨᱟᱢ᱾ ᱪᱚᱞᱚ ᱛᱚᱵᱮ ᱵᱷᱤᱰᱤᱭᱳ ᱵᱚ ᱮᱛᱚᱦᱚᱵ ᱞᱮᱜᱮ᱾ ᱛᱮᱦᱮᱧ ᱫᱚ ᱱᱚᱜᱼᱚ ᱱᱚᱣᱟ ᱢᱟᱨᱟᱝ ᱩᱛᱟᱹᱨ ᱰᱚᱵᱟ ᱵᱚ ᱧᱮᱞᱮᱜᱼᱟ᱾ ᱱᱚᱣᱟ ᱫᱚ ᱣᱟᱥᱤᱝ ᱢᱮᱥᱤᱱ ᱠᱟᱱᱟ, ᱢᱟᱱᱮ ᱞᱩᱜᱽᱲᱤ ᱠᱚᱵᱚ ᱥᱟᱯᱷᱟᱭᱟ᱾ ᱡᱟᱦᱟᱸ ᱫᱚ ᱰᱷᱮᱨ ᱰᱷᱮᱨ ᱞᱩᱜᱽᱲᱤ ᱠᱚ ᱛᱤ ᱛᱮ ᱵᱟᱵᱚ ᱥᱟᱯᱷᱟ ᱫᱟᱲᱮᱭᱟᱜ ᱠᱟᱱᱟ, ᱱᱚᱣᱟ ᱢᱮᱥᱤᱱ ᱛᱮᱵᱚ ᱥᱟᱯᱷᱟᱭᱟ᱾ ᱟᱨ ᱤᱧ ᱤᱱᱟᱹᱜ ᱩᱥᱩᱞ ᱦᱩᱭᱩᱜ ᱠᱟᱱᱟ, ᱚᱱᱟᱜᱮ ᱯᱚᱴᱚᱢ ᱵᱚ ᱨᱟᱲᱟ ᱠᱟᱛᱮ ᱵᱚ ᱧᱮᱞᱟ ᱪᱮᱫ ᱞᱮᱠᱟᱱ ᱢᱮᱥᱤᱱ ᱠᱟᱱᱟ᱾ ᱱᱤᱛᱚᱜ ᱫᱚᱵᱚ ᱨᱟᱲᱟᱭᱟ, ᱨᱟᱲᱟᱭᱟᱵᱚ᱾ ᱱᱚᱣᱟ ᱵᱟᱵᱮᱨ ᱛᱮ, ᱯᱞᱟᱥᱴᱤᱠ ᱵᱟᱵᱮᱨ ᱛᱮᱠᱚ ᱛᱚᱞ ᱟᱠᱟᱫᱼᱟ᱾ ᱱᱚᱣᱟ ᱛᱚᱞ ᱜᱟᱱᱚᱜᱼᱟ? ᱛᱚᱞ ᱜᱟᱱᱚᱜᱼᱟ᱾ ᱟᱫᱚ ᱱᱚᱣᱟ ᱫᱚ ᱡᱟᱦᱟᱸ ᱛᱤᱥ ᱟᱫᱚ ᱵᱟᱢ ᱵᱟᱭ ᱠᱟᱜ ᱛᱮ ᱱᱟᱦᱟᱜ᱾ ᱟᱵᱚ ᱪᱷᱩᱨᱤ ᱴᱟᱜ, ᱪᱷᱩᱨᱤ ᱟᱹᱜᱩ ᱢᱮᱥᱮ᱾ ᱱᱚᱜᱼᱚᱭ ᱚᱪᱚᱜ ᱮᱱᱟ᱾ ᱦᱟᱯᱮ, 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 ᱪᱷᱩᱨᱤ, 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 ᱪᱷᱩᱨᱤ ᱱᱚᱝᱠᱟ ᱛᱟᱞᱟ ᱛᱟᱞᱟ ᱛᱮ᱾ ᱜᱮᱫ ᱦᱩᱭᱩᱜ ᱠᱟᱱᱟ ᱛᱟᱞᱟ ᱛᱟᱞᱟ ᱛᱮ᱾ ᱵᱤᱥᱛᱤ ᱟᱞᱚᱢ ᱜᱮᱫᱟ, ᱟᱨ ᱪᱮᱫ ᱯᱟᱥᱮ ᱵᱷᱤᱛᱨᱤ ᱨᱮ ᱱᱮ᱾ ᱛᱤᱱᱟᱹᱜ ᱤᱭᱟᱹ? ᱚᱱᱟ ᱪᱮᱛᱟᱱ ᱪᱮᱛᱟᱱ ᱛᱮ ᱤᱭᱟᱹ᱾ ᱚᱱᱟ ᱛᱟᱞᱟ ᱚᱠᱟ ᱜᱟᱱ ᱵᱟᱭ ᱜᱟᱱᱮᱜᱼᱟ ᱟᱡ ᱜᱮ ᱛᱟᱵᱚ, ᱟᱨ ᱤᱧ ᱢᱤᱛᱟᱹᱧ ᱠᱷᱟᱱ ᱵᱟᱢ ᱜᱟᱱᱮᱜᱼᱟ᱾ ᱧᱮᱞ ᱯᱮ, ᱠᱷᱟᱹᱞᱤ ᱯᱩᱸᱰ ᱯᱩᱸᱰ ᱜᱮ ᱧᱮᱞᱚᱜ ᱠᱟᱱᱟ ᱵᱷᱤᱛᱨᱤ ᱦᱚᱸ᱾ ᱱᱚᱜᱼᱚᱭ ᱪᱮᱫ ᱞᱮᱠᱟᱱ ᱡᱤᱱᱤᱥ ᱠᱟᱱᱟ ᱛᱚ? ᱵᱟᱹᱵᱩ, ᱱᱚᱣᱟ ᱛᱮᱫᱚ ᱫᱚᱦᱚ ᱠᱟᱜ ᱢᱮ, ᱟᱞᱚᱵᱚᱱ ᱪᱤᱠᱟᱹ ᱱᱚᱣᱟ ᱟᱡᱟᱜ ᱡᱟᱦᱟᱸ ᱛᱤᱥ ᱫᱚᱦᱚ ᱠᱟᱜ ᱢᱮ᱾ ᱚᱱᱟ ᱫᱚ ᱥᱟᱢᱵᱟᱣ ᱦᱩᱭᱩᱜᱼᱟ, ᱦᱮᱸ ᱥᱮ? ᱛᱟᱨᱯᱚᱨᱮ ᱵᱟᱝ, ᱪᱮᱫ ᱞᱮᱠᱟ ᱞᱚᱥᱚᱱ? ᱱᱚᱜᱼᱚᱭ ᱡᱤᱞ ᱠᱚ ᱚᱪᱚᱜᱟ᱾ ᱡᱟᱹᱨᱤ ᱠᱚ ᱢᱮᱱᱟᱜᱼᱟ᱾ ᱡᱟᱹᱨᱤ ᱠᱚ ᱢᱮᱱᱟᱜᱼᱟ᱾ ᱟᱨ ᱱᱚᱣᱟ ᱫᱚ ᱪᱮᱫ ᱞᱮᱠᱟ ᱵᱚ ᱛᱩᱞᱟ? ᱱᱟᱛᱮ ᱯᱟᱹᱪᱷᱞᱟᱹ ᱥᱮᱫ ᱠᱷᱚᱱ ᱱᱚᱝᱠᱟ ᱛᱮ ᱯᱟᱞᱮ ᱛᱩᱞᱩᱜᱼᱟ᱾ ᱵᱟᱝᱟ᱾ ᱱᱚᱝᱠᱟ ᱜᱮᱠᱚ ᱛᱩᱞᱟ? ᱱᱚᱝᱠᱟ ᱜᱮ? ᱦᱳᱭ᱾ ᱳᱦᱳ᱾ ᱱᱚᱜᱼᱚ ᱱᱚᱝᱠᱟ ᱩᱱᱟᱹᱜ ᱥᱮᱬᱟ ᱦᱟᱸᱜ ᱛᱮᱠᱚ ᱤᱭᱟᱹ ᱟᱠᱟᱫᱼᱟ᱾ ᱱᱚᱜᱼᱚ ᱱᱚᱝᱠᱟᱱᱟᱜ ᱠᱟᱱᱟ᱾ ᱛᱤᱱᱟᱹᱜ ᱠᱤᱞᱳ ᱥᱟᱯᱷᱟᱜᱼᱟ? 7 ᱠᱤᱞᱳ᱾ ᱱᱚᱰᱮ ᱚᱞ ᱟᱠᱟᱱᱟ 7.5 ᱠᱤᱞᱳ᱾ 7.5 ᱠᱤᱞᱳ ᱫᱚ 7 ᱠᱮᱡᱤ᱾ 7.5 ᱠᱤᱞᱳ, ᱦᱚᱸ᱾ ᱱᱚᱜᱼᱚ ᱱᱚᱝᱠᱟ ᱵᱷᱤᱛᱨᱤ ᱫᱚ᱾ ᱟᱨ ᱫᱟᱜ ᱫᱚ ᱦᱩᱭᱩᱜ ᱠᱟᱱᱟ 16 ᱞᱤᱴᱚᱨ᱾ ᱠᱟᱱᱟ᱾ 16 ᱞᱤᱴᱚᱨ᱾ ᱮᱢ ᱟᱠᱟᱜᱼᱟ ᱱᱚᱰᱮ ᱫᱚ᱾ 7 ᱠᱤᱞᱳ ᱞᱩᱜᱽᱲᱤ ᱨᱮ 16 ᱞᱤᱴᱟᱨ ᱫᱟᱜ᱾ ᱦᱮᱸᱪᱮ? ᱦᱳᱭ᱾ ᱟᱨ ᱯᱟᱣᱟᱨ ᱮ ᱡᱚᱢᱟ ᱛᱤᱱᱟᱹᱜ? ᱞᱟᱹᱭ ᱵᱤᱱ, ᱯᱟᱣᱟᱨ ᱛᱤᱱᱟᱹᱜ ᱮ ᱡᱚᱢᱟ? 0.0116 1 ᱜᱷᱚᱱᱴᱟ ᱨᱮ ᱠᱤᱞᱳᱣᱟᱴ᱾ ᱦᱮᱸᱪᱮ? ᱟᱨ ᱱᱚᱣᱟ ᱱᱚᱰᱮ ᱫᱚ ᱨᱚᱦᱚᱲᱚᱜᱼᱟ ᱠᱚ ᱞᱟᱹᱭᱮᱜᱼᱟ᱾ ᱱᱚᱰᱮ᱾ ᱱᱚᱰᱮ ᱫᱚ ᱨᱚᱦᱚᱲᱚᱜᱼᱟ? ᱠᱟᱱᱟ᱾ ᱱᱚᱣᱟ ᱫᱚ ᱨᱚᱦᱚᱲᱚᱜᱼᱟ᱾ ᱦᱳᱭ᱾ ᱱᱚᱣᱟ ᱫᱚ ᱱᱚᱝᱠᱟ ᱜᱮ ᱛᱟᱦᱮᱱᱟ, ᱚᱪᱚᱜ ᱦᱩᱭᱩᱜᱼᱟ? ᱚᱪᱚᱜ ᱦᱩᱭᱩᱜᱼᱟ ᱱᱚᱣᱟ ᱫᱚ᱾ ᱟᱨ ᱚᱠᱟᱨᱮ ᱥᱟᱢᱵᱟᱜᱼᱟ? ᱟᱨ ᱱᱚᱰᱮ, ᱱᱚᱜᱼᱚᱭ ᱱᱚᱰᱮ, ᱱᱚᱜᱼᱚᱭ ᱱᱚᱣᱟ ᱨᱮᱵᱚ ᱥᱚᱨᱚ ᱠᱟᱛᱮ ᱵᱚ ᱤᱭᱟᱹ ᱟᱹᱪᱩᱨᱟ, ᱛᱟᱨᱯᱚᱨᱮ ᱟᱹᱨᱩᱵ ᱧᱚᱜ ᱠᱟᱛᱮᱱ ᱫᱚᱦᱲᱟ ᱵᱚ ᱟᱹᱪᱩᱨᱟ, ᱛᱟᱨᱯᱚᱨᱮ ᱱᱚᱰᱮ ᱵᱚ ᱤᱭᱟᱹᱭ ᱠᱷᱟᱱ ᱫᱚ ᱱᱚᱰᱮ ᱫᱚ ᱨᱚᱦᱚᱲᱚᱜᱼᱟ, ᱢᱟᱱᱮ ᱱᱚᱥᱚᱢ ᱱᱚᱥᱚᱢ ᱛᱟᱦᱮᱱᱟ, ᱚᱱᱟ ᱨᱚᱦᱚᱲᱚᱜᱼᱟ᱾ ᱚᱸᱰᱮ ᱫᱚ ᱫᱟᱜ ᱦᱤᱡᱩᱜᱼᱟ, ᱚᱸᱰᱮ ᱫᱚ᱾ ᱦᱳᱭ, ᱟᱨ ᱱᱚᱰᱮ ᱫᱚ ᱦᱚᱯᱚᱱ ᱵᱟᱹᱵᱩᱭ ᱞᱟᱹᱭᱫᱟ, ᱱᱚᱰᱮ ᱫᱚ ᱫᱟᱜ ᱦᱤᱡᱩᱜᱼᱟ᱾ ᱟᱨ ᱚᱱᱟ ᱫᱚ ᱚᱱᱠᱟ ᱜᱚ, ᱚᱱᱠᱟ ᱛᱮᱜᱮ ᱫᱟᱜ ᱦᱤᱡᱩᱜᱼᱟ᱾ ᱦᱳᱭ᱾ ᱦᱩᱭᱱᱟ ᱛᱚ? ᱦᱮᱸ᱾ ᱯᱷᱟᱭᱱᱟᱞᱤ ᱱᱚᱜᱼᱚ ᱱᱚᱰᱮ ᱞᱩᱜᱽᱲᱤ ᱵᱚ ᱡᱚᱵᱮᱭᱟᱠᱟᱜᱼᱟ ᱱᱟᱦᱟᱜ᱾ ᱱᱚᱜᱼᱚᱭ ᱛᱟᱨᱟ ᱥᱚᱨᱚᱯ ᱮᱢ ᱠᱟᱛᱮᱫ ᱟᱨ ᱫᱟᱜ ᱨᱮ ᱜᱩᱲᱟᱹ ᱠᱟᱛᱮᱫ ᱛᱟᱨᱯᱚᱨᱮ ᱧᱮᱞᱟᱵᱚ ᱮᱱᱟᱝ ᱵᱚ ᱥᱟᱸᱵᱟᱣ ᱞᱮᱫ ᱫᱚ ᱚᱱᱟ ᱞᱩᱜᱽᱲᱤ ᱥᱚᱨᱚᱯ ᱟᱨ ᱫᱟᱜ ᱨᱮ, ᱚᱱᱟ ᱵᱚ ᱧᱮᱞᱟ ᱪᱮᱫ ᱞᱮᱠᱟ ᱨᱚᱦᱚᱲ ᱟᱠᱟᱱᱟ᱾ ᱨᱚᱦᱚᱲᱟᱜ ᱨᱮ ᱱᱚᱣᱟ ᱫᱚ ᱚᱸᱰᱮ ᱥᱮᱯᱴᱤ ᱞᱟᱹᱜᱤᱫ ᱱᱚᱣᱟ ᱫᱚ ᱞᱟᱜᱟᱣ ᱞᱮᱱᱟ᱾ ᱛᱚ ᱯᱩᱨᱟᱹ ᱜᱮ ᱨᱚᱦᱚᱲ ᱟᱠᱟᱱ ᱫᱚ ᱱᱚᱜᱼᱚᱭ, ᱱᱚᱜᱼᱚᱭ ᱯᱩᱨᱟᱹ, ᱢᱟᱱᱮ ᱟᱪᱪᱷᱟ ᱟᱹᱰᱤ, ᱢᱟᱱᱮ ᱯᱩᱨᱟᱹ ᱜᱮ ᱨᱚᱦᱚᱲ ᱟᱠᱟᱱᱟ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚ᱾ ᱱᱚᱜᱼᱚᱭ᱾ ᱯᱩᱨᱟᱹ ᱨᱚᱦᱚᱲᱮᱱᱟ? ᱯᱩᱨᱟᱹ᱾ ᱢᱟᱱᱮ ᱫᱟᱜ ᱡᱟᱹᱯᱩᱫ ᱨᱮᱫᱚ ᱪᱮᱫ ᱯᱨᱚᱵᱞᱮᱢ ᱦᱚᱸ ᱵᱟᱝᱟ, ᱢᱟᱱᱮ ᱟᱹᱰᱤ ᱟᱨᱟᱢ ᱠᱤᱫᱤᱧ ᱫᱚ ᱜᱚ, ᱢᱟᱱᱮ ᱨᱚᱦᱚᱲᱮᱱᱟ᱾ ᱧᱮᱞ ᱯᱮ, ᱱᱩᱱᱟᱹᱜ ᱜᱟᱱ ᱞᱩᱜᱽᱲᱤᱧ ᱥᱟᱯᱷᱟ ᱠᱮᱜᱼᱟ᱾ ᱵᱷᱤᱰᱤᱭᱳ ᱡᱩᱫᱤ ᱵᱚ ᱠᱩᱥᱤᱭᱟᱫᱟ, ᱮᱱᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱵᱚ ᱦᱤᱲᱤᱧᱟ᱾ ᱢᱟ ᱛᱚᱵᱮ ᱢᱩᱪᱟᱹᱫ ᱨᱮ ᱡᱚᱦᱟᱨ ᱜᱮ᱾ ᱧᱟᱯᱟᱢ ᱟᱵᱚ ᱫᱚᱥᱟᱨ ᱵᱷᱤᱰᱤᱭᱳ ᱨᱮ᱾